ᱢᱮᱱᱟᱠᱚ ᱡᱮ ᱤᱥᱚᱨ ᱵᱟᱵᱟ ᱡᱚᱠᱷᱚᱱ ᱢᱮᱱᱟᱭᱟ, ᱛᱟᱦᱞᱮ ᱩᱱᱟᱹᱜ ᱜᱟᱱ ᱠᱟᱹᱢᱤ ᱠᱟᱛᱮ ᱫᱚ ᱪᱮᱫ ᱦᱩᱭᱩᱜᱼᱟ? ᱡᱚᱛᱚ ᱢᱟ ᱱᱟᱦᱟᱜ ᱤᱥᱚᱨ ᱵᱟᱵᱟ ᱜᱮ ᱮᱢᱚᱜ᱾ ᱢᱮᱱᱠᱷᱟᱱ ᱵᱚᱭᱦᱟ ᱠᱚ, ᱱᱚᱣᱟ ᱠᱟᱛᱷᱟ ᱫᱚ ᱥᱮ ᱱᱚᱣᱟ ᱵᱷᱟᱵᱽᱱᱟ ᱫᱚ ᱵᱷᱩᱞ ᱜᱮᱭᱟ᱾ ᱟᱵᱚᱣᱟᱜ ᱵᱷᱟᱹᱜᱽ ᱨᱮ ᱢᱮᱱᱟᱜᱼᱟ ᱚᱱᱮᱠ ᱠᱤᱪᱷᱩ᱾ ᱤᱥᱚᱨ ᱵᱟᱵᱟ ᱟᱵᱚ ᱞᱟᱹᱜᱤᱫ ᱛᱮ ᱟᱭᱢᱟ ᱠᱤᱪᱷᱩ ᱯᱩᱨᱚᱥᱠᱟᱨᱮ ᱫᱚᱦᱚ ᱟᱠᱟᱫᱼᱟ᱾ ᱢᱮᱱᱠᱷᱟᱱ ᱟᱵᱚ ᱡᱩᱫᱤ ᱩᱱᱤᱭᱟᱜ ᱠᱟᱛᱷᱟ ᱞᱮᱠᱟ ᱵᱟᱝᱵᱚᱱ ᱠᱟᱹᱢᱤᱭᱟ, ᱵᱟᱝᱵᱚᱱ ᱪᱟᱞᱟᱜᱼᱟ, ᱛᱟᱦᱞᱮ ᱚᱱᱟ ᱯᱩᱨᱚᱥᱠᱟᱨ ᱫᱚ ᱪᱮᱠᱟ ᱛᱮᱵᱚᱱ ᱧᱟᱢ ᱠᱮᱭᱟ? ᱟᱵᱚ ᱥᱯᱳᱨᱴᱥ ᱨᱮᱵᱚᱱ ᱧᱮᱞ ᱟᱠᱟᱫ ᱠᱚᱣᱟ, ᱥᱯᱳᱨᱴᱥ ᱨᱮ ᱨᱟᱱ ᱨᱮ ᱥᱮ ᱫᱚᱱ ᱨᱮ ᱥᱮ ᱟᱨᱦᱚᱸ ᱟᱭᱢᱟ ᱨᱚᱠᱚᱢ ᱠᱷᱮᱞᱳᱰ ᱨᱮ ᱠᱚ ᱦᱟᱯᱨᱟᱜᱼᱟ᱾ ᱚᱠᱚᱭ ᱠᱚ ᱫᱟᱹᱲ ᱫᱟᱲᱮᱭᱟᱜᱼᱟ ᱥᱮ ᱚᱠᱚᱭ ᱠᱚ ᱫᱚᱱ ᱫᱟᱲᱮᱭᱟᱜᱼᱟ, ᱩᱱᱠᱩ ᱜᱮᱠᱚ ᱯᱷᱟᱥᱴ ᱥᱮᱠᱮᱱᱰᱚᱜᱼᱟ ᱟᱨ ᱩᱱᱠᱩ ᱞᱟᱹᱜᱤᱫ ᱠᱟᱱ ᱜᱮᱭᱟ ᱯᱨᱟᱭᱤᱡᱽ ᱫᱚ᱾ ᱤᱥᱚᱨ ᱵᱟᱵᱟ ᱦᱚᱸ ᱱᱚᱝᱠᱟᱱ ᱠᱟᱹᱢᱤ ᱠᱟᱱ ᱦᱚᱲ ᱠᱚᱜᱮᱭ ᱠᱩᱥᱤᱭᱟᱠᱚᱣᱟ ᱟᱨ ᱩᱱᱠᱩ ᱨᱮᱱ ᱜᱟᱛᱮ ᱦᱚᱸ ᱠᱟᱱᱟᱭ᱾ ᱟᱵᱚᱣᱟᱜ ᱢᱮᱱᱟᱜ ᱛᱩᱞᱩᱡ ᱟᱵᱚ ᱡᱩᱫᱤ ᱵᱟᱝᱵᱚᱱ ᱠᱟᱹᱢᱤ ᱠᱷᱟᱡ, ᱛᱟᱦᱞᱮ ᱟᱵᱚᱣᱟᱜ ᱚᱠᱟᱴᱟᱜ ᱵᱷᱟᱹᱜᱽ ᱵᱷᱟᱜᱽᱜᱚ ᱢᱮᱱᱟᱜ, ᱚᱱᱟ ᱦᱚᱸ ᱵᱟᱝᱵᱚᱱ ᱧᱟᱢᱟ᱾